ᱨᱮᱭᱟᱜ ᱵᱮᱣᱨᱟ᱾ ᱟᱰᱟᱱᱤ ᱠᱳᱢᱯᱟᱱᱤᱭᱟᱜ ᱱᱟᱣᱟ ᱱᱟᱣᱟ ᱯᱨᱚᱡᱮᱠᱴ ᱞᱟᱹᱜᱤᱫ ᱛᱮ ᱡᱳᱨ ᱡᱚᱵᱚᱨᱫᱚᱥᱛ ᱟᱹᱫᱤᱵᱟᱹᱥᱤ ᱴᱷᱮᱱ ᱠᱷᱚᱱ ᱦᱟᱥᱟ ᱨᱮᱡᱚᱜ ᱢᱟᱢᱞᱟ ᱟᱹᱣᱨᱤ ᱥᱟᱱᱛᱚᱜ ᱨᱮᱜᱮ ᱟᱨᱦᱚᱸ ᱱᱟᱛᱮ ᱪᱷᱚᱛᱤᱥᱜᱚᱲ ᱥᱚᱨᱠᱟᱨ ᱵᱚᱛᱚᱨ ᱜᱮ ᱟᱨ ᱦᱟᱦᱟᱲᱟ ᱜᱮ ᱵᱟᱝᱢᱟ ᱱᱤᱛᱚᱜ ᱟᱹᱫᱤᱵᱟᱹᱥᱤ ᱟᱠᱚᱣᱟᱜ ᱡᱟᱹᱛᱤᱭᱟᱹᱨᱤ ᱪᱤᱱᱦᱟᱹ ᱟᱜᱼᱥᱟᱨ ᱵᱟᱝ ᱠᱚ ᱫᱚᱦᱚ ᱫᱟᱲᱮᱭᱟᱜᱼᱟ ᱢᱮᱱᱛᱮ ᱪᱷᱚᱛᱤᱥᱜᱚᱲ ᱥᱚᱨᱠᱟᱨᱮ ᱨᱟᱭ ᱥᱟᱹᱛ ᱟᱠᱟᱫᱼᱟ᱾ ᱟᱫᱚ ᱫᱮᱞᱟ ᱵᱚᱱ ᱱᱚᱣᱟ ᱜᱷᱚᱴᱚᱱ ᱨᱮᱭᱟᱜ ᱟᱨ ᱵᱟᱹᱲᱛᱤ ᱵᱟᱰᱟᱭ ᱞᱟᱹᱜᱤᱫ ᱛᱮ ᱪᱷᱚᱛᱤᱥᱜᱚᱲ ᱠᱷᱚᱱ ᱛᱟᱢᱮᱥᱣᱚᱨ ᱥᱤᱱᱦᱟ ᱛᱤᱠᱤᱱᱟᱜ ᱨᱤᱯᱳᱨᱴ ᱥᱟᱶ᱾ ᱵᱟᱰᱟᱭ ᱟᱠᱟᱱᱟ ᱵᱟᱝᱢᱟ ᱪᱷᱚᱛᱤᱥᱜᱚᱲ ᱨᱮᱭᱟᱜ ᱢᱚᱦᱟᱥᱚᱢᱩᱫ ᱡᱤᱞᱟᱹ ᱨᱮᱱ ᱟᱹᱫᱤᱵᱟᱹᱥᱤ ᱠᱚ ᱞᱟᱹᱜᱤᱫ ᱛᱮ ᱵᱩᱨᱩ ᱵᱤᱵᱷᱟᱜᱽ ᱫᱚ ᱟᱹᱫᱤᱵᱟᱹᱥᱤ ᱠᱚ ᱛᱟᱞᱟᱨᱮ ᱢᱤᱫ ᱥᱟᱠᱟᱢᱮ ᱡᱟᱹᱨᱤ ᱟᱠᱟᱫᱼᱟ᱾ ᱟᱨ ᱚᱱᱟ ᱥᱟᱠᱟᱢ ᱨᱮᱫᱚ ᱱᱤᱥᱴᱟᱹ ᱯᱩᱥᱴᱟᱹ ᱚᱞ ᱢᱮᱱᱟᱜᱼᱟ ᱵᱟᱝᱢᱟ ᱟᱹᱫᱤᱵᱟᱹᱥᱤ ᱠᱚ ᱟᱠᱚᱣᱟᱜ ᱦᱟᱹᱛᱭᱟᱹᱨ ᱟᱜᱼᱥᱟᱨ ᱟᱠᱚᱣᱟᱜ ᱵᱟᱠᱷᱩᱞ ᱥᱟᱶ ᱟᱠᱚ ᱴᱷᱮᱱ ᱵᱟᱝ ᱠᱚ ᱫᱚᱦᱚ ᱫᱟᱲᱮᱭᱟᱜᱼᱟ ᱢᱮᱱᱛᱮ ᱵᱩᱨᱩ ᱵᱤᱵᱷᱟᱜᱽ ᱮ ᱯᱟᱥᱱᱟᱣ ᱟᱠᱟᱫ ᱥᱟᱠᱟᱢ ᱨᱮ ᱱᱤᱥᱴᱟᱹ ᱯᱩᱥᱴᱟᱹ ᱚᱞ ᱵᱩᱴᱟᱹ ᱟᱠᱟᱱᱟ᱾ ᱱᱤᱛᱚᱜ ᱵᱩᱨᱩ ᱵᱤᱵᱷᱟᱜᱽ ᱫᱚ ᱚᱫᱚᱱᱛᱤ ᱥᱤᱛᱟᱱᱚᱫᱤ, ᱵᱟᱨ ᱱᱟᱣᱟ ᱯᱟᱯᱟ ᱟᱨ ᱩᱨᱚᱢ ᱫᱮᱵ ᱵᱩᱨᱩ ᱥᱩᱨ ᱠᱚᱨᱮ ᱢᱮᱱᱟᱜ ᱟᱠᱟᱫ ᱠᱚ ᱟᱹᱫᱤᱵᱟᱹᱥᱤ ᱟᱹᱛᱩ ᱠᱚᱨᱮ ᱵᱩᱨᱩ ᱵᱤᱵᱷᱟᱜᱽ ᱨᱤᱱ ᱴᱤᱢ ᱟᱹᱛᱩ ᱟᱹᱛᱩ ᱥᱮᱱ ᱠᱟᱛᱮ ᱟᱹᱫᱤᱵᱟᱹᱥᱤ ᱴᱷᱮᱱ ᱠᱷᱚᱱ ᱟᱜᱼᱥᱟᱨ ᱠᱚ ᱡᱚᱵᱚᱛ ᱟᱹᱜᱩᱭᱮᱫᱼᱟ᱾ ᱜᱷᱚᱴᱚᱱ ᱠᱷᱚᱱ ᱡᱟᱦᱟᱸ ᱵᱟᱰᱟᱭ, ᱢᱟᱨᱪ 29 ᱦᱤᱞᱳᱜ ᱱᱚᱣᱟᱯᱟᱨᱟ ᱵᱤᱨ ᱨᱮ ᱚᱱᱟ ᱵᱤᱨ ᱥᱩᱨ ᱟᱹᱛᱩ ᱨᱤᱱ ᱟᱹᱫᱤᱵᱟᱹᱥᱤ ᱠᱚ ᱚᱱᱟ ᱵᱤᱨ ᱨᱮ ᱵᱤᱨ ᱡᱤᱭᱟᱹᱞᱤ ᱠᱚ ᱥᱮᱸᱫᱽᱨᱟᱭᱮᱫ ᱠᱚ ᱛᱟᱦᱮᱱ᱾ ᱟᱫᱚ ᱩᱱ ᱵᱮᱲᱟ ᱵᱩᱨᱩ ᱵᱤᱵᱷᱟᱜᱽ ᱫᱚ ᱵᱩᱨᱩ ᱠᱚ ᱥᱮᱸᱫᱽᱨᱟᱭᱮᱫ ᱟᱹᱫᱤᱵᱟᱹᱥᱤ ᱠᱚ ᱦᱟᱹᱲᱤ ᱞᱟᱹᱜᱤᱫ ᱛᱮ ᱥᱟᱯᱲᱟᱣ ᱠᱟᱱ ᱵᱮᱲᱟ ᱨᱮ ᱵᱤᱨ ᱠᱚ ᱥᱮᱸᱫᱽᱨᱟᱭᱮᱫ ᱟᱹᱫᱤᱵᱟᱹᱥᱤ ᱫᱚ ᱟᱠᱚ ᱧᱤᱨ ᱵᱟᱧᱪᱟᱣ ᱫᱤᱥᱟᱹ ᱠᱟᱛᱮ ᱥᱮᱸᱫᱽᱨᱟᱭᱤᱡ ᱟᱹᱫᱤᱵᱟᱹᱥᱤ ᱫᱚ ᱵᱩᱨᱩ ᱵᱤᱵᱷᱟᱜᱽ ᱨᱤᱱᱤᱡ ᱢᱤᱫ ᱠᱟᱹᱢᱤᱭᱟᱹ ᱯᱩᱞᱤᱥ ᱫᱟᱨᱚᱜᱟ ᱜᱮᱭ ᱛᱩᱧ ᱟᱫᱮᱭᱟ᱾ ᱛᱟᱭᱚᱢ ᱦᱟᱥᱯᱟᱛᱟᱞ ᱨᱮ ᱡᱚᱠᱷᱚᱱ ᱠᱚ ᱨᱟᱱ ᱟᱨ ᱚᱯᱟᱨᱮᱥᱚᱱ ᱮ ᱠᱟᱱ ᱵᱮᱲᱟ ᱨᱮ ᱯᱩᱞᱤᱥ ᱟᱨ ᱫᱟᱨᱚᱜᱟ ᱛᱤᱠᱤᱱ ᱴᱷᱮᱱ ᱠᱷᱚᱱ ᱟᱹᱠᱤᱱᱟᱜ ᱦᱚᱲᱢᱚ ᱠᱷᱚᱱ ᱩᱜᱽᱞᱤ ᱥᱟᱨ ᱚᱰᱚᱠ ᱮᱱᱟ᱾ ᱟᱫᱚ ᱱᱚᱣᱟ ᱨᱟᱹᱜᱤ ᱛᱮ ᱵᱩᱨᱩ ᱵᱤᱵᱷᱟᱜᱽ ᱟᱨ ᱪᱷᱚᱛᱤᱥᱜᱚᱲ ᱥᱚᱨᱠᱟᱨ ᱫᱚ ᱟᱹᱫᱤᱵᱟᱹᱥᱤ ᱠᱚ ᱤᱫᱤ ᱠᱟᱛᱮ ᱱᱚᱝᱠᱟᱱ ᱨᱟᱭ ᱮ ᱤᱫᱤ ᱟᱠᱟᱫᱼᱟ ᱢᱮᱱᱛᱮ ᱯᱨᱟᱛᱷᱚᱢᱤᱠ ᱠᱷᱚᱱ ᱡᱟᱦᱟᱸ ᱟᱸᱡᱚᱢᱚᱜ ᱠᱟᱱᱟ ᱟᱨ ᱵᱟᱰᱟᱭᱚᱜ ᱠᱟᱱᱟ᱾ ᱟᱵᱚ ᱟᱹᱫᱤᱵᱟᱹᱥᱤ ᱠᱚᱣᱟᱜ ᱥᱟᱨ ᱛᱮ ᱢᱤᱫ ᱯᱩᱞᱤᱥ ᱫᱟᱨᱚᱜᱟᱭ ᱛᱩᱧ ᱦᱚᱪᱚ ᱟᱠᱟᱱᱟ ᱢᱮᱱᱛᱮ ᱱᱚᱣᱟ ᱨᱮᱭᱟᱜ ᱥᱟᱹᱨᱤᱭᱟᱹᱛ ᱯᱨᱚᱢᱟᱬ ᱥᱟᱢᱟᱝ ᱛᱮ ᱱᱤᱛᱚᱜ ᱫᱷᱟᱹᱨᱤᱡ ᱛᱮᱦᱚᱸ ᱵᱟᱝ ᱦᱮᱡ ᱟᱠᱟᱱᱟ᱾ ᱟᱨ ᱱᱚᱝᱠᱟᱱ ᱵᱮᱲᱟ ᱨᱮ ᱥᱚᱨᱠᱟᱨ ᱟᱹᱫᱤᱵᱟᱹᱥᱤ ᱵᱤᱨᱳᱫᱷ ᱨᱟᱡᱽᱱᱤᱛᱤ ᱛᱮᱦᱮᱧ ᱮ ᱪᱟᱹᱞᱩᱭᱮᱫᱼᱟ, ᱛᱚ ᱚᱱᱟ ᱠᱚ ᱛᱮᱦᱮᱧ ᱟᱹᱫᱤᱵᱟᱹᱥᱤ ᱥᱚᱢᱟᱡᱽ ᱵᱟᱝ ᱮ ᱧᱮᱞ ᱥᱟᱦᱟᱣ ᱫᱟᱲᱮᱭᱟᱜ ᱠᱟᱱᱟ᱾ ᱟᱹᱫᱤᱵᱟᱹᱥᱤ ᱟᱠᱚᱣᱟᱜ ᱡᱟᱱᱟᱢ ᱚᱛ ᱦᱟᱥᱟ ᱠᱷᱚᱱ ᱡᱳᱨ ᱡᱚᱵᱚᱨᱫᱚᱥᱛ ᱠᱚ ᱪᱷᱩᱰᱟᱹᱨ ᱚᱪᱚᱜ ᱠᱟᱱ ᱵᱮᱲᱟ ᱨᱮ ᱟᱠᱚᱣᱟᱜ ᱡᱟᱹᱛᱤᱭᱟᱹᱨᱤ ᱪᱤᱱᱦᱟᱹ ᱫᱚᱦᱚ ᱞᱟᱹᱜᱤᱫ ᱛᱮᱦᱚᱸ ᱥᱚᱨᱠᱟᱨ ᱛᱮᱦᱮᱧ ᱟᱠᱚᱴ ᱮ ᱫᱚᱦᱚ ᱠᱮᱫᱼᱟ᱾ ᱱᱚᱣᱟ ᱨᱟᱭ ᱥᱟᱱᱟᱢ ᱠᱚᱫᱚ ᱟᱹᱫᱤᱵᱟᱹᱥᱤ ᱚᱥᱛᱤᱛᱣ ᱵᱤᱨᱳᱫᱷᱤ ᱨᱟᱭ ᱠᱟᱱᱟ ᱢᱮᱱᱛᱮ ᱛᱮᱦᱮᱧ ᱥᱟᱱᱟᱢ ᱟᱹᱫᱤᱵᱟᱹᱥᱤ ᱥᱚᱢᱟᱡᱽ ᱵᱩᱫᱽᱫᱷᱤᱡᱤᱵᱤ ᱢᱚᱦᱚᱞ ᱠᱷᱚᱱ ᱟᱸᱡᱚᱢᱚᱜ ᱠᱟᱱᱟ᱾ ᱵᱤᱭᱩᱨᱳ ᱨᱤᱯᱳᱨᱴ, ᱥᱟᱨᱱᱟ ᱢᱤᱰᱤᱭᱟ᱾